ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱟᱯᱮᱭᱟᱜ ᱥᱟᱹᱜᱩᱱ ᱫᱟᱨᱟᱢ᱾ ᱛᱟ ᱛᱮᱦᱮᱧ ᱫᱚᱵᱚᱱ ᱧᱮᱞᱟ ᱪᱟᱪᱚ ᱪᱷᱟᱹᱴᱭᱟᱹᱨ ᱨᱮᱭᱟᱜ ᱠᱚᱥᱪᱮᱱ ᱟᱱᱥᱟᱨ᱾ ᱛᱟᱦᱚᱞᱮ ᱪᱚᱞᱚ ᱠᱚᱥᱪᱮᱱ ᱥᱮᱫ ᱵᱚᱱ ᱵᱟᱲᱟᱜᱼᱟ, ᱠᱟᱛᱷᱟ ᱵᱮᱥᱤ ᱵᱚᱱ ᱵᱟᱹᱲᱛᱤᱭᱟ᱾ ᱯᱳᱭᱞᱳ ᱠᱩᱠᱞᱤ, ᱪᱟᱪᱚ ᱪᱷᱟᱹᱴᱭᱟᱹᱨ ᱫᱚ ᱚᱠᱟ ᱵᱚᱱ ᱢᱮᱛᱟᱜ ᱠᱟᱱᱟ? ᱛᱮᱞᱟ, ᱪᱟᱪᱚ ᱪᱷᱟᱹᱴᱭᱟᱹᱨ ᱫᱚ ᱜᱤᱫᱽᱨᱟᱹ ᱡᱟᱱᱟᱢ ᱠᱟᱛᱮ ᱪᱟᱪᱚ ᱠᱮᱴᱮᱡ ᱠᱷᱚᱱ ᱟᱡᱟᱜ ᱵᱟᱯᱞᱟ ᱢᱟᱲᱟᱝ ᱫᱷᱟᱹᱵᱤᱡ ᱛᱮ ᱡᱟᱦᱟᱸ ᱪᱷᱟᱹᱴᱭᱟᱹᱨ ᱦᱩᱭᱩᱜ ᱠᱟᱱᱟ, ᱚᱱᱟᱜᱮ ᱪᱟᱪᱚ ᱪᱷᱟᱹᱴᱭᱟᱹᱨ ᱵᱚ ᱢᱮᱛᱟᱜ ᱠᱟᱱᱟ᱾ ᱱᱚᱣᱟ ᱪᱷᱟᱹᱴᱭᱟᱹᱨ ᱫᱚ ᱟᱭᱢᱟ ᱠᱟᱨᱚᱱ ᱤᱫᱤ ᱠᱟᱛᱮ ᱦᱩᱭ ᱫᱟᱲᱮᱭᱟᱜᱼᱟ, ᱡᱮᱞᱮᱠᱟ ᱯᱳᱭᱞᱳ ᱨᱮᱸᱜᱮᱡ ᱱᱟᱪᱟᱨ, ᱫᱚᱥᱨᱟ ᱫᱚ ᱨᱩᱣᱟᱹ ᱦᱟᱹᱥᱩ, ᱟᱨᱦᱚᱸ ᱟᱭᱢᱟ ᱠᱟᱨᱚᱱ ᱛᱮ ᱦᱩᱭ ᱫᱟᱲᱮᱭᱟᱜᱼᱟ᱾ ᱚᱱᱚᱞᱤᱭᱟᱹ ᱵᱷᱤ ᱢᱟᱱᱟᱞ ᱨᱟᱡᱽ ᱛᱟᱹᱠᱤᱱᱟᱜ A Santali Theology of Liberation ᱨᱮᱱᱟᱜ ᱪᱟᱪᱚ ᱪᱷᱟᱹᱴᱭᱟᱹᱨ ᱵᱟᱨᱮᱛᱮ ᱠᱟᱛᱷᱟᱭ ᱢᱮᱱ ᱟᱠᱟᱫᱟ ᱡᱮ ᱪᱟᱪᱚ ᱪᱷᱟᱹᱴᱭᱟᱹᱨ ᱫᱚ ᱟᱹᱰᱤ ᱠᱷᱚᱨᱚᱪᱟᱱ ᱪᱷᱟᱹᱴᱭᱟᱹᱨ ᱠᱟᱱᱟ᱾ ᱟᱨᱦᱚᱸᱭ ᱢᱮᱱ ᱦᱚᱴᱚ ᱟᱠᱟᱫᱟ, ᱪᱟᱪᱚ ᱪᱷᱟᱹᱴᱭᱟᱹᱨ ᱫᱚ ᱥᱟᱱᱛᱟᱲ ᱥᱚᱢᱟᱡᱽ ᱨᱮᱫᱚ ᱱᱤᱛ ᱫᱚ ᱪᱟᱵᱟ ᱟᱠᱟᱱᱟ᱾ ᱠᱟᱹᱢᱤ ᱛᱮᱱᱟᱜ, ᱱᱚᱣᱟ ᱪᱷᱟᱹᱴᱭᱟᱹᱨ ᱨᱮᱫᱚ ᱢᱤᱫ ᱴᱷᱟᱹᱣᱠᱟᱹ ᱟᱠᱟᱱ ᱫᱤᱱ ᱨᱮ ᱟᱛᱳ ᱨᱮᱱ ᱢᱚᱬᱮ ᱵᱟᱵᱟ ᱥᱟᱶᱛᱮ ᱟᱠᱚᱨᱮᱱ ᱯᱮᱲᱟ ᱠᱚ ᱡᱟᱣᱨᱟ ᱠᱟᱛᱮ ᱚᱱᱟ ᱟᱛᱳ ᱨᱮᱱ ᱯᱮ ᱡᱚᱲ ᱟᱨ ᱵᱟᱝᱠᱷᱟᱱ ᱢᱚᱬᱮ ᱡᱚᱲ ᱛᱤᱨᱤ ᱡᱩᱨᱤ ᱥᱟᱥᱟᱝ ᱥᱩᱱᱩᱢ ᱠᱚ ᱚᱡᱚᱜ ᱟᱠᱚᱣᱟ ᱟᱨ ᱤᱱᱟᱹ ᱛᱟᱭᱚᱢ ᱩᱱᱤ ᱜᱤᱫᱽᱨᱟᱹ ᱟᱨ ᱟᱡ ᱜᱚᱜᱚ ᱵᱟᱵᱟ ᱛᱟᱠᱚ ᱠᱚ ᱚᱡᱚᱜ ᱠᱚᱣᱟ᱾ ᱤᱱᱟᱹ ᱛᱟᱭᱚᱢ ᱚᱡᱚᱜ ᱠᱚ ᱟᱛᱳ ᱨᱮᱱ ᱵᱟᱯᱞᱟᱣᱟᱱ ᱠᱩᱲᱤ ᱦᱚᱯᱚᱱ ᱠᱚᱜᱮ ᱠᱚ ᱛᱟᱦᱮᱱ ᱠᱟᱱᱟ᱾ ᱤᱱᱟᱹ ᱯᱚᱨᱮ ᱩᱱᱤ ᱜᱤᱫᱽᱨᱟᱹ ᱨᱮᱱ ᱦᱟᱛᱚᱢ ᱫᱚ ᱩᱱᱤ ᱜᱤᱫᱽᱨᱟᱹ ᱛᱤᱨᱮ ᱥᱟᱵ ᱠᱟᱛᱮ ᱨᱟᱪᱟ ᱨᱮᱭ ᱛᱤᱸᱜᱩ ᱟᱹᱪᱩᱨᱮᱭᱟ ᱟᱨ ᱧᱩᱛᱩᱢ ᱮ ᱞᱟᱹᱭ ᱟᱠᱚᱣᱟ ᱟᱨ ᱡᱚᱦᱟᱨ ᱜᱟᱱᱚᱜ ᱛᱮᱱ ᱠᱚᱫᱚᱭ ᱡᱚᱦᱟᱨ ᱟᱠᱚᱣᱟ ᱟᱨ ᱟᱛᱟᱝ ᱜᱟᱱᱚᱜ ᱛᱮᱱ ᱠᱚ ᱠᱤᱱ ᱟᱛᱟᱝ ᱟᱹᱠᱤᱱ᱾ ᱫᱚᱥᱟᱨ ᱠᱩᱠᱞᱤ ᱫᱚ, ᱥᱟᱱᱛᱟᱲ ᱦᱚᱯᱚᱱ ᱨᱮᱱ ᱜᱤᱫᱽᱨᱟᱹ ᱟᱹᱭᱴᱷᱟᱹ ᱫᱚ ᱚᱠᱟ ᱥᱚᱢᱚᱭ ᱦᱩᱭᱩᱜᱼᱟ? ᱱᱚᱣᱟ ᱨᱮᱱᱟᱜ ᱠᱟᱹᱢᱤ ᱠᱷᱟᱴᱚ ᱢᱟᱪᱷᱟᱛᱮ ᱚᱞ ᱢᱮ᱾ ᱛᱮᱞᱟ, ᱥᱟᱱᱛᱟᱲ ᱦᱚᱯᱚᱱ ᱨᱮᱱ ᱜᱤᱫᱽᱨᱟᱹ ᱠᱚᱫᱚ ᱢᱚᱪᱟ ᱨᱮ ᱰᱟᱴᱟ ᱚᱢᱚᱱ ᱟᱠᱚ ᱠᱷᱟᱱ ᱜᱮ ᱟᱫᱚ ᱠᱚ ᱟᱹᱭᱴᱷᱟᱹ ᱠᱚᱣᱟ᱾ ᱟᱹᱣᱨᱤ ᱟᱹᱭᱴᱷᱟᱹ ᱦᱟᱹᱵᱤᱡ ᱫᱚ ᱛᱚᱣᱟ ᱵᱮᱜᱚᱨ ᱮᱴᱟᱜ ᱡᱟᱦᱟᱱᱟᱜ ᱫᱚ ᱵᱟᱝ ᱠᱚ ᱡᱚᱢ ᱦᱚᱪᱚ ᱠᱚᱣᱟ᱾ ᱠᱷᱮᱨᱣᱟᱲᱤ ᱱᱮᱭᱟᱢ ᱱᱮᱢᱟᱪᱟᱨ ᱛᱟᱞᱟᱛᱮ ᱜᱤᱫᱽᱨᱟᱹ ᱟᱹᱭᱴᱷᱟᱹ ᱞᱮᱠᱚ ᱠᱷᱟᱱ ᱚᱱᱟ ᱛᱟᱭᱚᱢ ᱠᱷᱚᱱ ᱫᱟᱠᱟ ᱥᱮ ᱡᱟᱦᱟᱱᱟᱜ ᱠᱚ ᱟᱫᱚ ᱩᱱᱠᱩ ᱫᱚ ᱡᱚᱢ ᱦᱚᱪᱚ ᱜᱟᱱᱚᱜᱼᱟ᱾ ᱜᱤᱫᱽᱨᱟᱹ ᱟᱭᱴᱷᱟ ᱨᱮᱭᱟᱜ ᱠᱟᱹᱢᱤ᱾ ᱯᱮᱲᱟ ᱯᱟᱹᱦᱲᱟᱹ ᱟᱯᱟᱱ ᱟᱹᱯᱤᱱ ᱠᱚᱨᱮᱱ ᱦᱚᱲ ᱠᱚ ᱟᱛᱳ ᱠᱚᱨᱮᱱ ᱦᱚᱸ ᱢᱤᱫ ᱵᱟᱨ ᱫᱚᱠᱚ ᱦᱚᱦᱚ ᱟᱠᱚ ᱜᱮᱭᱟ᱾ ᱩᱱᱤ ᱜᱤᱫᱽᱨᱟᱹ ᱱᱟᱣᱟ ᱞᱩᱜᱽᱲᱤᱡ ᱠᱚ ᱦᱚᱨᱚᱜ ᱟᱭᱟ, ᱢᱤᱫᱴᱮᱱ ᱫᱷᱚᱨᱚᱢ ᱧᱩᱛᱩᱢ ᱠᱟᱛᱮ ᱠᱚ ᱪᱷᱚᱸᱪᱟ᱾ ᱚᱸᱰᱮ ᱞᱚᱴᱟ ᱫᱟᱜ ᱫᱚᱦᱚ ᱠᱟᱛᱮ ᱫᱷᱚᱨᱚᱢ ᱥᱟᱹᱠᱷᱤ ᱫᱚᱦᱚᱭᱮ ᱦᱩᱭᱩᱜᱼᱟ᱾ ᱚᱱᱟ ᱪᱷᱚᱸᱪ ᱟᱠᱟᱫ ᱴᱷᱟᱶ ᱴᱷᱮᱱ ᱢᱤᱫᱴᱟᱝ ᱛᱷᱟᱹᱨᱤ ᱨᱮ ᱢᱤᱫ ᱰᱷᱮᱞᱟ ᱜᱩᱨᱤᱡ, ᱢᱤᱫ ᱰᱷᱮᱞᱟ ᱦᱟᱥᱟ, ᱢᱤᱫ ᱰᱩᱸᱵᱩᱜ ᱫᱟᱠᱟ, ᱟᱫᱽᱣᱟ ᱪᱟᱣᱞᱮ, ᱦᱩᱲᱩ, ᱠᱟᱜᱚᱡᱽ ᱠᱚᱞᱚᱢ ᱠᱚᱠᱚ ᱫᱚᱦᱚ ᱠᱟᱜᱼᱟ᱾ ᱚᱱᱟ ᱠᱚ ᱟᱫᱚ ᱩᱱᱤ ᱢᱟᱨᱟᱝ ᱵᱩᱨᱩ ᱯᱩᱨᱩᱫᱷᱩᱞ ᱱᱩᱠᱩ ᱫᱤᱥᱟᱹ ᱠᱟᱛᱮ ᱥᱟᱶᱛᱮ ᱚᱲᱟᱜ ᱵᱚᱸᱜᱟ ᱠᱚᱦᱚᱸ ᱨᱚᱲ ᱟᱠᱚ ᱦᱩᱭᱩᱜ ᱢᱟ, ᱛᱮᱦᱮᱧ ᱫᱚ ᱟᱯᱮ ᱠᱚ ᱥᱟᱹᱠᱷᱤᱭᱟᱹᱛ ᱛᱮ ᱟᱹᱭᱴᱷᱟᱹ ᱮ ᱠᱟᱱᱟᱞᱮ᱾ ᱛᱮᱦᱮᱧ ᱠᱷᱚᱱᱮ ᱡᱚᱢᱟᱭ ᱧᱩᱭᱟᱭ, ᱞᱟᱡ ᱦᱟᱹᱥᱩ ᱵᱚᱦᱚᱜ ᱦᱟᱹᱥᱩ ᱠᱚ ᱟᱞᱚ ᱦᱩᱭᱩᱜ ᱠᱚᱜ, ᱱᱟᱭᱛᱮ ᱱᱟᱯᱟᱭ ᱛᱮ ᱵᱟᱲᱮ ᱛᱟᱦᱮᱸ ᱠᱚᱜ ᱢᱟ ᱜᱚᱸᱥᱟᱭ᱾ ᱩᱱᱤ ᱜᱤᱫᱽᱨᱟᱹ ᱥᱟᱺᱜᱤᱧ ᱧᱚᱜ ᱨᱮ ᱚᱱᱟ ᱫᱚᱦᱚ ᱨᱮ ᱢᱮᱱᱟᱜ ᱛᱷᱟᱹᱨᱤ ᱥᱮᱫ ᱥᱟᱢᱟᱝ ᱠᱟᱛᱮ ᱟᱫᱚ ᱠᱚ ᱟᱲᱟᱜ ᱮᱭᱟ᱾ ᱢᱟᱢᱟ ᱢᱟᱢᱤ ᱟᱨ ᱵᱟᱝᱠᱷᱟᱱ ᱦᱟᱛᱚᱢ ᱠᱩᱢᱟᱹᱝ ᱛᱟᱹᱠᱤᱱᱟᱜ ᱛᱤ ᱛᱮᱠᱚ ᱟᱲᱟᱜ ᱮᱭᱟ᱾ ᱩᱱᱤ ᱜᱤᱫᱽᱨᱟᱹ ᱚᱸᱰᱮ ᱠᱷᱚᱱ ᱛᱷᱟᱹᱨᱤ ᱴᱷᱮᱱ ᱥᱚᱦᱚᱨ ᱥᱮᱴᱮᱨ ᱠᱟᱛᱮ ᱫᱚᱦᱚ ᱨᱮ ᱢᱮᱱᱟᱜ ᱟᱱ ᱜᱩᱨᱤᱡ ᱰᱷᱮᱞᱟᱠ, ᱰᱩᱸᱵᱩᱜ ᱫᱟᱠᱟ, ᱟᱫᱣᱟ ᱪᱟᱣᱞᱮ, ᱤᱱᱟᱹ ᱠᱟᱛᱮ ᱦᱳᱲᱳ, ᱠᱟᱜᱚᱡᱽ ᱠᱚᱞᱚᱢ, ᱚᱠᱟᱴᱟᱜ ᱞᱟᱦᱟᱛᱮ ᱥᱟᱵᱟ, ᱚᱱᱟ ᱠᱚ ᱧᱮᱞᱟ᱾ ᱯᱟᱹᱦᱤᱞ ᱦᱚᱲ ᱱᱚᱣᱟ ᱠᱚ ᱧᱮᱞ ᱠᱟᱛᱮ ᱢᱤᱫᱴᱟᱝ ᱜᱤᱫᱽᱨᱟᱹ ᱦᱟᱜ ᱟᱹᱠᱷᱤᱨ ᱫᱤᱥᱟᱹ ᱧᱟᱢ ᱛᱟᱦᱮᱸᱫ᱾ ᱜᱩᱨᱤᱡ ᱰᱷᱮᱞᱟᱠ ᱠᱷᱟᱱ ᱠᱟᱲᱟ ᱰᱟᱝᱨᱤ ᱩᱱᱤᱭᱟᱜ ᱛᱤ ᱛᱮ ᱟᱹᱰᱤ ᱜᱮᱠᱚ ᱵᱟᱹᱲᱚᱜᱼᱟ᱾ ᱦᱟᱥᱟ ᱰᱷᱮᱞᱟᱠ ᱠᱷᱟᱱ ᱩᱱᱤᱭᱟᱜ ᱢᱚᱞᱚᱝ ᱨᱮ ᱚᱛ ᱦᱟᱥᱟ ᱢᱮᱱᱟᱜᱼᱟ᱾ ᱰᱩᱸᱵᱩᱜ ᱫᱟᱠᱟ ᱠᱷᱟᱱ ᱡᱚᱢ ᱧᱩ ᱢᱚᱱᱮ, ᱟᱫᱣᱟ ᱪᱟᱣᱞᱮ ᱠᱷᱟᱱ ᱵᱚᱸᱜᱟ ᱵᱩᱨᱩ ᱨᱮ ᱢᱚᱱᱮ ᱟᱹᱰᱤ ᱡᱟᱹᱥᱛᱤ ᱛᱟᱦᱮᱱ ᱛᱟᱭᱟ᱾ ᱱᱚᱜᱼᱚ ᱱᱚᱝᱠᱟ ᱧᱮᱞ ᱠᱟᱛᱮ ᱩᱱᱤ ᱜᱤᱫᱽᱨᱟᱹ ᱦᱟᱜ ᱛᱟᱭᱚᱢ ᱫᱟᱨᱟᱢ ᱟᱹᱠᱷᱤᱨ ᱠᱚ ᱟᱧᱪᱟᱣᱟ ᱥᱮ ᱠᱚ ᱫᱤᱥᱟᱹ ᱦᱩᱫᱤᱥᱟ᱾ ᱱᱚᱣᱟ ᱠᱚ ᱦᱩᱭ ᱞᱮᱱᱠᱷᱟᱱ ᱟᱫᱚ ᱢᱚᱪᱟ ᱨᱮ ᱫᱟᱠᱟ ᱠᱟᱹᱴᱤᱡ ᱠᱚ ᱟᱡᱚ ᱟᱭᱟ᱾ ᱤᱱᱟᱹ ᱠᱷᱟᱱ ᱜᱮ ᱟᱹᱭᱴᱷᱟᱹ ᱫᱚ ᱦᱩᱭᱩᱜᱼᱟ᱾ ᱤᱱᱟᱹ ᱦᱤᱞᱳᱜ ᱠᱷᱚᱱᱟᱜ ᱜᱮ ᱟᱫᱚ ᱩᱱᱤ ᱜᱤᱫᱽᱨᱟᱹ ᱫᱚ ᱫᱟᱠᱟ ᱥᱮ ᱡᱟᱦᱟᱱᱟᱜ ᱠᱚᱜᱮ ᱠᱚ ᱡᱚᱢ ᱦᱚᱪᱚᱭᱮᱭᱟ᱾ ᱦᱮᱡ ᱥᱮᱴᱮᱨ ᱟᱠᱟᱱ ᱦᱚᱲ ᱠᱚ ᱤᱱᱟᱹ ᱦᱤᱞᱳᱜ ᱫᱚ ᱩᱱᱤ ᱜᱤᱫᱽᱨᱟᱹ ᱦᱟᱱᱟ ᱱᱟᱣᱟ ᱡᱟᱦᱟᱱᱟᱜ ᱠᱚ ᱮᱢ ᱦᱚᱸᱠᱚ ᱮᱢᱟᱭ ᱜᱮᱭᱟ᱾ ᱱᱚᱜᱼᱚ ᱱᱚᱝᱠᱟ ᱱᱮᱭᱟᱢ ᱱᱮᱢᱟᱪᱟᱨ ᱛᱟᱞᱟᱛᱮ ᱱᱩᱠᱩ ᱡᱟᱦᱮᱨ ᱵᱚᱸᱜᱟ ᱥᱟᱱᱛᱟᱲ ᱠᱚᱫᱚ ᱟᱠᱚᱨᱮᱱ ᱜᱤᱫᱟᱹᱨ ᱠᱚᱠᱚ ᱟᱹᱭᱴᱷᱟᱹ ᱠᱚᱣᱟ᱾ ᱱᱚᱣᱟ ᱜᱮ ᱠᱟᱱᱟ ᱚᱱᱮ ᱦᱚᱲ ᱦᱚᱯᱚᱱ ᱨᱮᱱ ᱜᱤᱫᱽᱨᱟᱹ ᱠᱚ ᱟᱹᱭᱴᱷᱟᱹ ᱠᱚ ᱨᱮᱱᱟᱜ ᱫᱷᱚᱨᱚᱢ ᱱᱮᱢᱟᱪᱟᱨ ᱫᱚ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱱᱟᱣᱟ ᱵᱷᱤᱰᱤᱭᱳ ᱟᱛᱮ ᱵᱚᱱ ᱜᱟᱞᱚᱪᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾